ᱥᱟᱱᱟᱢ ᱠᱚ ᱡᱚᱦᱟᱨ ᱜᱮ, ᱤᱧ ᱜᱮ ᱨᱟᱢ ᱦᱮᱢᱵᱨᱚᱢ᱾ ᱟᱨ ᱛᱤᱦᱤᱧ ᱫᱚ ᱱᱟᱣᱟ ᱱᱟᱣᱟ ᱥᱴᱩᱰᱤᱭᱳ ᱵᱷᱟᱨᱥᱟᱱ ᱥᱮᱨᱮᱧ ᱵᱟᱨᱮ ᱛᱮᱵᱚᱱ ᱜᱟᱯᱟᱞ ᱢᱟᱨᱟᱜᱼᱟ᱾ ᱪᱚ ᱛᱚᱵᱮ ᱯᱩᱭᱞᱩ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱩᱭᱞᱩ ᱨᱮᱫᱚ ᱵᱚᱱ ᱜᱟᱞᱢᱟᱨᱟᱜᱼᱟ ᱡᱩᱢᱩᱱᱟ ᱴᱩᱰᱩ ᱛᱟᱹᱠᱤᱱᱟᱜ ᱱᱟᱣᱟ ᱥᱴᱩᱰᱤᱭᱳ ᱵᱷᱟᱨᱥᱟᱱ ᱥᱮᱨᱮᱧ ᱵᱟᱨᱮᱛᱮ, ᱡᱟᱦᱟᱸ ᱥᱮᱨᱮᱧ ᱫᱚ ᱱᱟᱥᱮᱧ ᱮᱯᱮᱨᱮᱜᱮ᱾ ᱱᱚᱣᱟ ᱥᱮᱨᱮᱧ ᱚᱠᱟᱴᱟᱝ ᱪᱮᱱᱮᱞ ᱨᱮᱠᱚ ᱟᱲᱟᱜ ᱠᱟᱫᱟ ᱟᱨ ᱚᱠᱚᱭ ᱠᱚ ᱱᱚᱣᱟ ᱨᱮᱠᱚ ᱠᱟᱹᱢᱤ ᱠᱟᱫᱟ, ᱪᱚ ᱛᱚᱵᱮ ᱠᱟᱹᱴᱤᱡ ᱵᱷᱤᱰᱤᱭᱳ ᱠᱞᱤᱯ ᱵᱚᱱ ᱧᱮᱞ ᱞᱮᱜᱮ᱾ ᱱᱟᱥᱮ ᱨᱚᱯᱚᱲ ᱛᱮᱜᱮ ᱮ ᱢᱟᱹᱭ, ᱤᱧ ᱢᱟᱹᱧ ᱨᱤᱡᱷᱟᱹᱣᱮᱱᱟ᱾ ᱟᱢᱟᱜ ᱢᱩᱞᱩᱡ ᱞᱟᱸᱫᱟ ᱛᱮᱜᱮ ᱤᱧ ᱢᱟᱹᱧ ᱪᱟᱸᱫᱟᱭᱮᱱᱟ᱾ ᱛᱚ ᱜᱟᱛᱮ ᱠᱚ, ᱢᱮᱞ ᱥᱤᱝᱜᱟᱨᱟᱜ ᱥᱮᱨᱮᱧ ᱵᱚᱱ ᱟᱸᱡᱚᱢ ᱠᱮᱫ ᱠᱟᱹᱴᱤᱡ, ᱛᱚᱵᱮ ᱯᱷᱤᱢᱮᱞ ᱥᱤᱝᱜᱟᱨᱟᱜ ᱥᱮᱨᱮᱧ ᱵᱚᱱ ᱟᱸᱡᱚᱢ ᱞᱮᱜᱮ᱾ ᱤᱧᱟᱹᱜ ᱢᱚᱱᱮ ᱠᱟᱛᱷᱟ ᱫᱟᱫᱟ ᱨᱮ, ᱪᱤᱠᱟᱹᱛᱮᱢ ᱵᱟᱰᱟᱭᱟ ᱟᱢ? ᱢᱚᱱᱮ ᱢᱮᱱᱟᱜ ᱜᱮᱭᱟ ᱫᱟᱫᱟ ᱨᱮ, ᱟᱢ ᱜᱤᱧ ᱫᱩᱞᱟᱹᱲᱟᱢᱟ᱾ ᱛᱚ ᱜᱟᱛᱮ ᱠᱚ, ᱱᱚᱣᱟ ᱥᱮᱨᱮᱧ ᱫᱚ ᱥᱤᱝᱜᱟᱨ ᱞᱮᱠᱟᱛᱮ ᱢᱮᱱᱟᱜ ᱠᱤᱱᱟ ᱚᱨᱡᱩᱱ ᱴᱩᱰᱩ ᱟᱨ ᱚᱱᱟ ᱥᱟᱶᱛᱮ ᱡᱩᱢᱩᱱᱟ ᱴᱩᱰᱩ᱾ ᱟᱹᱰᱤ ᱱᱟᱯᱟᱭ ᱜᱮ ᱟᱲᱟᱝ ᱠᱤᱱ ᱮᱢ ᱠᱟᱫᱟ, ᱡᱟᱦᱟᱸ ᱫᱚ ᱱᱚᱣᱟ ᱥᱮᱨᱮᱧ ᱨᱮ ᱢᱤᱣᱡᱤᱠ ᱮ ᱮᱢ ᱠᱟᱫᱟ ᱵᱟᱨᱤᱭᱟᱞ ᱵᱷᱟᱞᱩ ᱮᱱᱰ ᱥᱚᱧᱡᱚᱭ᱾ ᱱᱩᱠᱩ ᱯᱮ ᱦᱚᱲ ᱢᱤᱞᱮ ᱠᱚ ᱮᱢ ᱠᱟᱫᱟ, ᱟᱹᱰᱤ ᱱᱟᱯᱟᱭ ᱜᱮ ᱢᱤᱣᱡᱤᱠ ᱠᱚ ᱮᱢ ᱠᱟᱫᱟ᱾ ᱛᱚ ᱜᱟᱛᱮ ᱠᱚ, ᱱᱤᱛ ᱫᱚ ᱯᱷᱟᱭᱱᱮᱞ ᱵᱚᱱ ᱠᱟᱛᱷᱟᱭᱟ ᱱᱚᱣᱟ ᱥᱮᱨᱮᱧ ᱚᱠᱟᱴᱟᱜ ᱪᱮᱱᱮᱞ ᱨᱮᱠᱚ ᱟᱲᱟᱜ ᱠᱟᱫᱟ, ᱡᱟᱦᱟᱸ ᱫᱚ ᱟᱵᱚ ᱥᱟᱱᱛᱟᱞᱤ ᱤᱱᱰᱟᱥᱴᱨᱤ ᱨᱮ ᱢᱮᱱᱟᱜ ᱠᱟᱫᱟ ᱩᱰᱟᱹᱣ ᱨᱤᱢᱤᱞ ᱯᱨᱚᱰᱟᱠᱥᱚᱱ᱾ ᱱᱚᱣᱟ ᱪᱮᱱᱮᱞ ᱨᱮᱜᱮ ᱠᱚ ᱟᱲᱟᱜ ᱠᱟᱫᱟ᱾ ᱟᱯᱮ ᱡᱩᱫᱤ ᱥᱟᱨᱪ ᱠᱟᱛᱮ ᱵᱟᱯᱮ ᱧᱟᱢ ᱫᱟ, ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱧᱮᱞ ᱛᱟᱵᱚᱱ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱛᱟ ᱠᱤᱱ ᱯᱮ᱾ ᱟᱨ ᱜᱟᱛᱮ ᱠᱚ, ᱫᱚᱥᱨᱟ ᱫᱚᱵᱚᱱ ᱠᱟᱛᱷᱟᱜᱼᱟ ᱡᱟᱦᱟᱸ ᱱᱤᱨᱢᱚᱞᱟ ᱛᱟᱹᱠᱤᱱᱟᱜ ᱥᱴᱩᱰᱤᱭᱳ ᱵᱷᱟᱨᱥᱚᱱ ᱠᱚ ᱨᱮᱠᱚᱨᱰ ᱠᱟᱫᱟ, ᱡᱟᱦᱟᱸ ᱥᱮᱨᱮᱧ ᱫᱚ ᱴᱨᱮᱱ ᱜᱟᱹᱰᱤ ᱞᱮᱠᱟ ᱢᱚᱱᱮ᱾ ᱱᱚᱣᱟ ᱥᱮᱨᱮᱧ ᱜᱮ ᱞᱟᱹᱭ ᱯᱮ ᱚᱠᱟᱴᱟᱜ ᱪᱮᱱᱮᱞ ᱨᱮᱠᱚ ᱟᱲᱟᱜ ᱠᱟᱫᱟ ᱟᱨ ᱚᱠᱚᱭ ᱠᱚ ᱠᱟᱹᱢᱤ ᱠᱟᱫᱟ᱾ ᱪᱚ ᱛᱚᱵᱮ ᱯᱩᱭᱞᱩ ᱨᱮ ᱢᱮᱞ ᱥᱤᱝᱜᱟᱨᱟᱜ ᱢᱤᱫ ᱡᱷᱟᱞᱟᱠ ᱥᱮᱨᱮᱧ ᱵᱚᱱ ᱟᱸᱡᱚᱢ ᱞᱮᱜᱮ᱾ ᱯᱩᱭᱞᱩ ᱧᱮᱯᱮᱞ ᱨᱮ ᱢᱚᱱᱮ ᱢᱟ ᱨᱤᱡᱷᱟᱹᱣᱮ, ᱟᱢᱟᱜ ᱢᱟᱹᱞᱤ ᱵᱟᱦᱟ ᱨᱩᱯ ᱨᱮ ᱤᱧ ᱢᱟᱹᱧ ᱪᱟᱸᱫᱟᱭᱮ᱾ ᱯᱩᱭᱞᱩ ᱧᱮᱯᱮᱞ ᱨᱮ ᱢᱚᱱᱮ ᱢᱟ ᱨᱤᱡᱷᱟᱹᱣᱮᱱ, ᱟᱢᱟᱜ ᱢᱟᱹᱞᱤ ᱵᱟᱦᱟ ᱨᱩᱯ ᱨᱮ ᱤᱧ ᱢᱟᱹᱧ ᱪᱟᱸᱫᱟᱭᱮ᱾ ᱛᱚ ᱜᱟᱛᱮ ᱠᱚ, ᱢᱮᱞ ᱥᱤᱝᱜᱟᱨᱟᱜ ᱥᱮᱨᱮᱧ ᱵᱚᱱ ᱟᱸᱡᱚᱢ ᱠᱮᱫ ᱜᱮ ᱠᱟᱹᱴᱤᱡ, ᱟᱫᱚ ᱯᱷᱤᱢᱮᱞ ᱥᱤᱝᱜᱟᱨᱟᱜ ᱥᱮᱨᱮᱧ ᱵᱚᱱ ᱟᱸᱡᱚᱢ ᱞᱮᱜᱮ᱾ ᱟᱢᱟᱜ ᱥᱤᱵᱤᱞ ᱨᱚᱲ ᱛᱮ ᱤᱧ ᱢᱟᱧ ᱨᱤᱡᱷᱟᱹᱣᱮᱱ, ᱡᱟᱶᱟᱭ ᱪᱮᱛᱟᱱ ᱠᱷᱚᱱᱟᱜ ᱢᱟᱥᱤᱧ ᱪᱷᱤᱱᱜᱟᱹᱣ ᱚᱰᱚᱠᱮᱱ᱾ ᱟᱢᱟᱜ ᱥᱤᱵᱤᱞ ᱨᱚᱲ ᱛᱮ ᱤᱧ ᱢᱟᱧ ᱨᱤᱡᱷᱟᱹᱣᱮᱱ᱾ ᱛᱚ ᱜᱟᱛᱮ ᱠᱚ, ᱱᱚᱣᱟ ᱥᱮᱨᱮᱧ ᱨᱮ ᱟᱲᱟᱝ ᱫᱚᱠᱤᱱ ᱮᱢ ᱠᱟᱫᱟ ᱵᱟᱨᱭᱟᱞ ᱥᱟᱶᱛᱮ ᱱᱤᱨᱢᱚᱞᱟ, ᱟᱹᱰᱤ ᱱᱟᱯᱟᱭ ᱜᱮ ᱟᱲᱟᱝ ᱠᱤᱱ ᱮᱢ ᱠᱟᱫᱟ᱾ ᱡᱟᱦᱟᱸᱭ ᱫᱚ ᱟᱨ ᱱᱚᱣᱟ ᱥᱮᱨᱮᱧ ᱨᱮᱱᱟᱜ ᱞᱤᱨᱤᱠᱥ ᱮᱢ ᱠᱟᱫ ᱯᱤᱛᱷᱟ ᱠᱩᱢᱟᱨ, ᱡᱟᱦᱟᱸᱭ ᱫᱚ ᱱᱚᱣᱟ ᱥᱮᱨᱮᱧ ᱨᱮ ᱠᱮᱢᱮᱨᱟ ᱟᱨ ᱮᱰᱤᱴ ᱞᱮᱠᱟᱛᱮ ᱠᱟᱹᱢᱤ ᱠᱟᱫᱟ ᱚᱡᱤᱛ ᱱᱟᱭᱚᱠ, ᱟᱹᱰᱤ ᱱᱟᱯᱟᱭ ᱜᱮ ᱠᱟᱹᱢᱤ ᱠᱟᱫᱟ᱾ ᱛᱚ ᱜᱟᱛᱮ ᱠᱚ, ᱱᱚᱣᱟ ᱥᱮᱨᱮᱧ ᱯᱷᱩᱞ ᱧᱮᱞ ᱞᱟᱹᱜᱤᱫ ᱛᱮ ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱠᱟᱫᱟ, ᱚᱸᱰᱮ ᱠᱷᱚᱱ ᱧᱮᱞ ᱛᱟᱵᱚᱱ ᱯᱮ ᱟᱨ ᱪᱮᱱᱮᱞ ᱦᱚᱸ ᱥᱟᱵᱥᱠᱨᱟᱭᱤᱵ ᱠᱟᱛᱟᱵᱚᱱ ᱯᱮ᱾ ᱟᱨ ᱟᱯᱮ ᱨᱮᱱ ᱦᱩᱰᱤᱧ ᱵᱚᱭᱦᱟ ᱢᱚᱱᱮ ᱠᱟᱛᱮ ᱤᱧᱟᱹᱜ ᱪᱮᱱᱮᱞ ᱦᱚᱸ ᱥᱟᱵᱥᱠᱨᱟᱭᱤᱵ ᱠᱟᱛᱤᱧ ᱯᱮ᱾ ᱟᱨ ᱛᱮᱦᱮᱧᱟᱜ ᱟᱯᱰᱮᱴ ᱫᱚ ᱱᱚᱝᱠᱟ ᱜᱮ ᱛᱟᱦᱮᱸ ᱞᱮᱱᱟ᱾ ᱢᱟ ᱛᱚᱵᱮ ᱤᱧ ᱯᱟᱥᱴᱟ ᱥᱮᱱ ᱠᱷᱚᱱ ᱥᱟᱱᱟᱢ ᱠᱚ ᱡᱚᱦᱟᱨ ᱜᱮ᱾